ᱟᱢ ᱡᱚᱠᱷᱚᱱ ᱱᱚᱣᱟ ᱠᱚᱱᱴᱨᱳᱵᱷᱟᱨᱥᱤ ᱯᱟᱨᱥᱳᱱᱟᱞᱤ ᱵᱷᱟᱵᱮ ᱥᱚᱞᱵᱷ ᱥᱟᱱᱟ ᱞᱮᱫ ᱢᱮᱭᱟ, ᱥᱮ ᱜᱨᱩᱯ ᱨᱮ ᱤᱧ ᱮᱰ ᱠᱟᱛᱮ ᱤᱧ ᱥᱚᱸᱜᱮ ᱨᱚᱲ ᱥᱟᱱᱟ ᱞᱮᱫ ᱢᱮᱭᱟ, ᱛᱚ ᱟᱢ ᱤᱭᱩᱴᱩᱵᱽ ᱨᱮ ᱦᱮᱡ ᱠᱟᱛᱮ ᱟᱨᱦᱚᱸ ᱪᱮᱫᱟᱜ ᱚᱰᱤᱭᱮᱱᱥ ᱮᱢ ᱢᱮᱱᱤᱯᱩᱞᱮᱴ ᱠᱮᱫ ᱠᱚᱣᱟ? ᱢᱮᱱᱤᱯᱩᱞᱮᱴ, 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 ᱢᱮᱱᱤᱯᱩᱞᱮᱴ ᱠᱮᱫ ᱠᱚᱣᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱚᱜ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧ ᱫᱚ ᱱᱩᱭ ᱯᱟᱛᱟᱞ ᱨᱚᱴᱮ, ᱢᱟᱱᱮ ᱢᱩᱨᱢᱩ ᱠᱚᱲᱟ ᱠᱮ ᱛᱮᱦᱮᱧ ᱫᱚᱵᱚᱱ ᱨᱳᱥᱴ ᱮᱭᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱴᱷᱤᱠ ᱦᱮ᱾ ᱛᱚ ᱱᱩᱭ ᱯᱟᱛᱟᱞ ᱯᱩᱨᱤ ᱨᱮᱱ ᱯᱟᱛᱟᱞ ᱨᱚᱴᱮᱭᱟᱜ ᱫᱚ ᱢᱤᱫᱴᱮᱡ ᱜᱮ ᱠᱟᱹᱢᱤ, ᱚᱱᱟ ᱫᱚ ᱦᱩᱭᱩᱜ ᱠᱟᱱᱟ ᱦᱚᱲ ᱴᱷᱮᱡ ᱥᱤᱢᱯᱟᱹᱛᱤ ᱦᱟᱛᱟᱣ᱾ ᱵᱚᱞᱮᱱ ᱠᱤ? ᱦᱮᱸ, ᱮᱠᱫᱚᱢ ᱴᱷᱤᱠ ᱤᱧ ᱢᱮᱱ ᱮᱫᱟ᱾ ᱡᱚᱠᱷᱚᱱ ᱜᱮ ᱱᱩᱭ ᱵᱷᱤᱰᱤᱭᱳ ᱨᱮᱭᱟᱜ ᱠᱳᱱᱳ ᱴᱚᱯᱤᱠ ᱵᱟᱭ ᱧᱟᱢᱟ, ᱛᱚᱠᱷᱚᱱ ᱫᱚᱭ ᱦᱤᱡᱩᱜᱼᱟ ᱱᱩᱭ ᱤᱭᱩᱴᱩᱵᱽ ᱨᱮ ᱥᱤᱢᱯᱟᱹᱛᱤ ᱦᱟᱛᱟᱣ, ᱡᱟᱛᱮ ᱱᱩᱭ ᱢᱟᱱᱮ ᱤᱭᱟᱹ ᱠᱚ, ᱤᱭᱟᱹ ᱪᱮᱫ ᱠᱚ ᱢᱮᱛᱟᱭᱟ, ᱵᱷᱤᱭᱩᱡᱟᱨ ᱠᱚ ᱩᱱᱠᱩ ᱛᱟᱨ ᱢᱟᱱᱮ ᱤᱭᱟᱹᱣᱟᱭ ᱠᱚ, ᱫᱟᱭᱟᱣᱟᱭ ᱠᱚ ᱡᱮ ᱱᱩᱭ ᱫᱚ, ᱱᱩᱭ ᱜᱮ ᱥᱟᱹᱨᱤ ᱠᱟᱛᱷᱟᱭ ᱢᱮᱱᱫᱟ, ᱮᱥ ᱴᱤ ᱦᱮᱨᱮᱞ ᱫᱚ ᱮᱲᱮ ᱠᱟᱛᱷᱟᱭ ᱢᱮᱱᱫᱟ᱾ ᱛᱟᱭ? ᱛᱚ ᱪᱚᱞᱚ, ᱮᱠᱮ ᱮᱠᱮ ᱚᱠᱚᱭ ᱥᱟᱹᱨᱤ ᱠᱟᱛᱷᱟᱭ ᱢᱮᱱᱫᱟ, ᱚᱠᱚᱭ ᱮᱲᱮ ᱠᱟᱛᱷᱟᱭ ᱢᱮᱱᱫᱟ, ᱚᱱᱟᱜᱮ ᱛᱮᱦᱮᱧ ᱫᱚᱧ ᱩᱫᱩᱜ ᱟᱯᱮᱭᱟ᱾ ᱛᱚ ᱪᱚᱞᱚ ᱵᱚᱱ ᱥᱩᱨᱩ ᱞᱮᱜᱮ᱾ ᱳᱠᱮ᱾ ᱮᱥ ᱴᱤ ᱦᱤᱡᱲᱤ, ᱟᱢᱞᱟ ᱢᱮᱛᱟᱢ ᱠᱟᱱᱟ, ᱱᱚᱣᱟ ᱠᱚᱱᱴᱨᱳᱵᱷᱟᱨᱥᱤ ᱡᱩᱫᱤ ᱟᱢ ᱯᱟᱨᱥᱚᱱᱟᱞᱤ ᱵᱷᱟᱵᱮ ᱪᱟᱵᱟ ᱥᱟᱱᱟ ᱞᱮᱫ ᱢᱮᱭᱟ, ᱛᱟᱦᱞᱮ ᱟᱨᱦᱚᱸ ᱪᱮᱫᱟᱜ ᱤᱭᱩᱴᱩᱵᱽ ᱨᱮ ᱦᱮᱡ ᱠᱟᱛᱮ ᱚᱰᱤᱭᱮᱱᱥ ᱮᱢ ᱢᱮᱱᱤᱯᱩᱞᱮᱴ ᱮᱫ ᱠᱚᱣᱟ? ᱚᱱᱟ ᱫᱚ ᱡᱚᱛᱚ ᱦᱚᱲ ᱠᱚ ᱵᱟᱲᱟᱭᱟ ᱡᱮ ᱚᱠᱚᱭ ᱥᱟᱵᱥᱠᱨᱟᱭᱵᱟᱨ ᱮ ᱢᱮᱱᱤᱯᱩᱞᱮᱴ ᱮᱫ ᱠᱚᱣᱟ, ᱟᱢ ᱥᱮ ᱩᱱᱤ ᱮᱥ ᱴᱤ ᱦᱮᱨᱮᱞ᱾ ᱢᱟᱱᱮ? ᱮᱥ ᱴᱤ ᱦᱮᱨᱮᱞ ᱟᱢ ᱱᱤᱭᱮ 14 ᱠᱷᱟᱱᱟ ᱵᱷᱤᱰᱤᱭᱳ ᱡᱩᱛ ᱠᱟᱫᱟ ᱥᱮ ᱟᱢ ᱮᱥ ᱴᱤ ᱦᱮᱨᱮᱞ ᱠᱮ ᱱᱤᱭᱮ 14 ᱠᱷᱟᱱᱟ ᱵᱷᱤᱰᱤᱭᱳᱢ ᱡᱩᱛ ᱠᱟᱫᱟ ᱡᱮ ᱮᱥ ᱴᱤ ᱦᱮᱨᱮᱞ ᱮ ᱢᱮᱛᱟᱭ ᱠᱟᱱᱟ ᱡᱮ ᱟᱢ ᱥᱟᱵᱥᱠᱨᱟᱭᱵᱟᱨ ᱮᱢ ᱢᱮᱱᱤᱯᱩᱞᱮᱴ ᱮᱫ ᱠᱚᱣᱟ? কি আশ্চর্য কথা! ᱟᱢᱟᱜ ᱤᱭᱟᱹ ᱫᱚ ᱭᱟᱫᱟᱥ ᱫᱚ ᱢᱚᱱᱮ ᱦᱚᱭ ᱠᱚᱢᱡᱳᱨ ᱜᱮ ᱤᱧ ᱫᱚᱧ ᱵᱩᱡᱮᱫ ᱛᱟᱢᱟ᱾ ᱡᱩᱫᱤ ᱵᱟᱝ ᱠᱚᱢᱡᱳᱨ ᱛᱟᱢᱟ, ᱛᱟᱦᱞᱮ ᱟᱢ ᱜᱮ ᱫᱤᱥᱟᱹᱭ ᱢᱮ᱾ ᱡᱩᱫᱤ ᱠᱚᱢᱡᱳᱨ ᱜᱮᱛᱟᱢ ᱠᱷᱟᱡ ᱫᱚ ᱵᱟᱢ ᱫᱤᱥᱟᱹᱭᱮᱫᱟ ᱵᱟᱝ, ᱛᱟᱦᱞᱮ ᱟᱢᱟᱜ ᱤᱭᱩᱴᱩᱵᱽ ᱡᱷᱤᱡ ᱠᱟᱛᱮ ᱧᱮᱞ ᱢᱮ᱾ ᱟᱢ 14 ᱠᱷᱟᱱᱟ ᱵᱷᱤᱰᱤᱭᱳᱢ ᱡᱩᱛ ᱠᱟᱫᱟ ᱥᱮ ᱮᱥ ᱴᱤ ᱦᱮᱨᱮᱞ 14 ᱠᱷᱟᱱᱟ ᱵᱷᱤᱰᱤᱭᱳ ᱡᱩᱛ ᱠᱟᱫᱟ? ᱟᱢ 14 ᱠᱷᱟᱱᱟ ᱮᱥ ᱴᱤ ᱦᱮᱨᱮᱞ ᱠᱮ ᱱᱤᱭᱮ ᱵᱷᱤᱰᱤᱭᱳᱢ ᱡᱩᱛ ᱠᱟᱫᱟ ᱥᱮ ᱮᱥ ᱴᱤ ᱦᱮᱨᱮᱞ ᱟᱢ ᱠᱮ ᱱᱤᱭᱮ 14 ᱠᱷᱟᱱᱟ ᱵᱷᱤᱰᱤᱭᱳ ᱡᱩᱛ ᱠᱟᱫᱟ? ᱢᱟᱥᱮ ᱞᱟᱹᱭ ᱢᱮ ᱚᱱᱟ ᱠᱟᱛᱷᱟ᱾ ᱟᱨ ᱱᱟᱛᱮ ᱩᱱᱤ ᱜᱮᱢ ᱢᱮᱛᱟᱭ ᱠᱟᱱᱟ ᱡᱮ ᱥᱟᱵᱥᱠᱨᱟᱭᱵᱟᱨ ᱮᱢ ᱢᱮᱱᱤᱯᱩᱞᱮᱴ ᱮᱫ ᱠᱚᱣᱟ᱾ কি মানুষ রে বাবা, ছি! ᱮᱥ ᱴᱤ ᱦᱮᱨᱮᱞ ᱜᱮ ᱵᱚᱨᱚᱝ ᱮᱴᱟᱜ ᱦᱚᱲ ᱱᱤᱭᱮ ᱨᱳᱥᱴ ᱵᱷᱤᱰᱤᱭᱳ ᱟᱹᱜᱩᱭᱮᱫᱟ, ᱟᱨ ᱟᱢ ᱫᱚ ᱩᱱᱤ ᱱᱤᱭᱮ ᱜᱮ, ᱩᱱᱤᱭᱟᱜ ᱛᱟᱭᱚᱢ ᱨᱮᱜᱮᱢ ᱞᱟᱜᱟᱣ ᱠᱟᱱᱟ, ᱩᱱᱤᱭᱟᱜ ᱛᱟᱭᱚᱢ ᱨᱮᱜᱮ ᱠᱟᱹᱴᱩᱵ ᱮᱢ ᱠᱷᱳᱲ ᱮᱫᱟ, ᱩᱱᱤᱭᱟᱜ ᱛᱟᱭᱚᱢ ᱨᱮᱜᱮᱢ ᱠᱟᱹᱴᱷᱤᱭᱮᱫᱟ᱾ ᱪᱮᱫ ᱮᱴᱟᱜ ᱤᱭᱟᱹ ᱫᱚ ᱵᱟᱢ ᱧᱟᱢ ᱮᱫᱟ? ᱟᱢ ᱦᱚᱸ ᱮᱴᱟᱜ ᱦᱚᱲ ᱨᱳᱥᱴ ᱠᱚᱢ, ᱩᱱᱤ ᱡᱚᱠᱷᱚᱱ ᱮᱴᱟᱜ ᱦᱚᱲ ᱨᱳᱥᱴ ᱮᱫ ᱠᱚᱣᱟᱭ, ᱟᱢ ᱦᱚᱸ ᱮᱴᱟᱜ ᱦᱚᱲ ᱨᱳᱥᱴ ᱠᱚᱢ, ᱛᱚᱵᱮ ᱠᱷᱟᱡ ᱜᱮᱛᱚ ᱤᱭᱟᱹ ᱫᱚ ᱪᱟᱞᱟᱜᱼᱟ, ᱱᱚᱣᱟ ᱫᱚ ᱠᱚᱱᱴᱨᱳᱵᱷᱟᱨᱥᱤ ᱫᱚ ᱪᱟᱵᱟᱜᱼᱟ᱾ ᱥᱮ ᱫᱚ ᱵᱟᱝ ᱟᱢ ᱫᱚ ᱩᱱᱤᱭᱟᱜ ᱛᱟᱭᱚᱢ ᱜᱮ ᱠᱟᱹᱴᱷᱤ ᱜᱮ ᱵᱟᱢ ᱵᱟᱹᱜᱤᱭᱟᱛᱟᱭ ᱠᱟᱱᱟ, ᱛᱚ ᱱᱚᱝᱠᱟ ᱛᱮᱫᱚ ᱠᱚᱱᱴᱨᱳᱵᱷᱟᱨᱥᱤ ᱫᱚ ᱪᱟᱵᱟᱜᱼᱟ? ᱚᱱᱟ ᱛᱮᱜᱮ ᱢᱮᱛᱟᱭ ᱠᱟᱱᱟ ᱠᱚᱱᱴᱨᱳᱵᱷᱟᱨᱥᱤ ᱞᱟᱝ ᱤᱭᱟᱹ ᱢᱩᱪᱟᱹᱫᱟᱞᱟᱝ᱾ কথাটা ঠিকই বলেছেন। ᱱᱚᱣᱟ ᱵᱮᱯᱟᱨ ᱫᱚ ᱦᱩᱭᱩᱜ ᱠᱟᱱᱟ ᱡᱮ ᱮᱥᱴᱤ ᱦᱤᱨᱳ ᱫᱚ ᱪᱟᱹᱭᱚᱜ ᱠᱟᱱ ᱜᱮᱭᱟ ᱡᱮ ᱱᱚᱣᱟ ᱠᱚᱱᱴᱨᱳᱵᱷᱟᱨᱥᱤ ᱡᱟᱛᱮ ᱪᱟᱵᱟᱜ, ᱠᱤᱱᱛᱩ ᱱᱩᱭ ᱯᱟᱛᱟᱞ ᱨᱚᱴᱮ ᱢᱩᱨᱢᱩ ᱠᱚᱲᱟ ᱵᱟᱭ ᱪᱟᱹᱭᱚᱜ ᱠᱟᱱᱟ ᱡᱮ ᱱᱚᱣᱟ ᱠᱚᱱᱴᱨᱳᱵᱷᱟᱨᱥᱤ ᱪᱟᱵᱟᱜ᱾ ᱪᱮᱫᱟᱜ ᱥᱮ ᱡᱩᱫᱤ ᱱᱚᱣᱟ ᱠᱚᱱᱴᱨᱳᱵᱷᱟᱨᱥᱤ ᱪᱟᱵᱟᱭᱮᱱᱟ, ᱛᱟᱦᱞᱮ ᱟᱭᱟᱜ ᱵᱷᱤᱭᱩᱥ ᱢᱟ ᱰᱟᱣᱩᱱ ᱮᱱ ᱛᱟᱭ᱾ ᱵᱷᱤᱰᱤᱭᱳ ᱤᱭᱟᱹ ᱨᱮᱦᱚᱸ ᱩᱱᱟᱹᱜ ᱵᱷᱤᱭᱩᱥ ᱵᱟᱝ ᱦᱤᱡᱩᱜ ᱛᱟᱭᱟ᱾ ᱱᱩᱭ ᱮᱥᱴᱤ ᱦᱤᱨᱳ ᱥᱚᱸᱜᱮ ᱤᱭᱟᱹ ᱠᱚᱱᱴᱨᱳᱵᱷᱟᱨᱥᱤ ᱦᱮᱱᱟᱜ ᱛᱮ ᱱᱩᱭᱟᱜ ᱪᱮᱱᱮᱞ ᱨᱮ ᱵᱷᱟᱞᱮ ᱵᱷᱟᱞᱮ ᱵᱷᱤᱭᱩᱥ ᱦᱤᱡᱩᱜ ᱠᱟᱱ ᱛᱟᱭᱟ᱾ ᱟᱨ ᱡᱩᱫᱤ ᱱᱚᱣᱟ ᱠᱚᱱᱴᱨᱳᱵᱷᱟᱨᱥᱤ ᱜᱮ ᱪᱟᱵᱟᱜᱼᱟ, ᱛᱟᱦᱞᱮ ᱱᱩᱭᱟᱜ ᱪᱮᱱᱮᱞ ᱫᱚ ᱛᱟᱦᱞᱮ ᱵᱟᱨᱵᱟᱫᱚᱜ ᱛᱟᱭᱟ, ᱵᱷᱤᱭᱩᱥ ᱵᱟᱝ ᱦᱤᱡᱩᱜ ᱛᱟᱭᱟ᱾ ᱚᱱᱟ ᱞᱟᱹᱜᱤᱫ ᱜᱮ ᱱᱩᱭ ᱫᱚ ᱢᱟᱱᱮ ᱤᱭᱟᱹ ᱫᱚ ᱵᱟᱭ ᱪᱟᱹᱭᱚᱜ ᱠᱟᱱᱟ, ᱱᱚᱣᱟ ᱠᱚᱱᱴᱨᱳᱵᱷᱟᱨᱥᱤ ᱪᱟᱵᱟ ᱫᱚ ᱵᱟᱭ ᱪᱟᱹᱭᱚᱜ ᱠᱟᱱᱟ᱾ ᱚᱱᱟ ᱞᱟᱹᱜᱤᱫ ᱦᱟᱱᱟ ᱱᱟᱣᱟ ᱠᱟᱛᱷᱟᱭ ᱨᱟᱠᱟᱵ ᱮᱫ ᱜᱮᱭᱟ᱾ ᱮᱥᱴᱤ ᱦᱤᱨᱳ ᱡᱚᱠᱷᱚᱱ ᱮᱴᱟᱜ ᱦᱚᱲᱮ ᱨᱳᱥᱴ ᱮᱫ ᱠᱚᱣᱟᱭ, ᱮᱥᱴᱤ ᱦᱤᱨᱳ ᱪᱮᱱᱮᱞ ᱨᱮᱦᱚᱸ ᱮᱴᱟᱜ ᱦᱚᱲᱮ ᱨᱳᱥᱴ ᱮᱫ ᱠᱚᱣᱟ, ᱟᱨ ᱱᱟᱛᱮ ᱰᱮᱴ ᱤᱡ ᱵᱮᱠ ᱚᱱᱟ ᱪᱮᱱᱮᱞ ᱨᱮᱦᱚᱸ ᱮᱴᱟᱜ ᱦᱚᱲᱮ ᱨᱳᱥᱴ ᱮᱫ ᱠᱚᱣᱟ ᱟᱨ ᱵᱷᱤᱰᱤᱭᱳᱭ ᱟᱯᱞᱳᱰ ᱮᱫᱟ᱾ ᱛᱚ ᱟᱢ ᱡᱚᱠᱷᱚᱱᱮᱢ ᱧᱮᱞ ᱮᱫᱟ ᱡᱮ ᱤᱧ ᱵᱟᱭ ᱨᱳᱥᱴᱤᱧ ᱠᱟᱱᱟ, ᱮᱴᱟᱜ ᱦᱚᱲᱮ ᱨᱳᱥᱴ ᱮᱫ ᱠᱚᱣᱟ, ᱛᱚᱠᱷᱚᱱ ᱫᱚ ᱟᱢ ᱫᱚ ᱪᱟ ᱩᱱᱤᱭᱟᱜ ᱛᱟᱭᱚᱢ ᱨᱮᱫᱚ ᱠᱟᱴᱷᱤᱢ ᱠᱚᱨᱟᱣ ᱮᱫᱟ? ᱟᱢ ᱦᱚᱸ ᱮᱴᱟᱜ ᱦᱚᱲ ᱨᱳᱥᱴ ᱠᱚᱢ, ᱛᱚᱵᱮ ᱠᱷᱟᱡ ᱛᱚ ᱟᱯᱱᱟ ᱟᱯᱱᱤ ᱜᱮ ᱤᱭᱟᱹ ᱫᱚ ᱪᱟᱵᱟᱜᱼᱟ, ᱱᱚᱣᱟ ᱠᱚᱱᱴᱨᱳᱵᱷᱟᱨᱥᱤ ᱫᱚ ᱪᱟᱵᱟᱜᱼᱟ᱾ ᱠᱤᱱᱛᱩ ᱟᱢ ᱫᱚ ᱩᱱᱤᱭᱟᱜ ᱛᱟᱭᱚᱢ ᱨᱮᱜᱮ ᱠᱟᱴᱷᱤᱢ ᱠᱚᱨᱟᱣ ᱮᱫᱟ, ᱛᱚ ᱩᱱᱤ ᱫᱚ ᱪᱤᱠᱟ ᱞᱟᱹᱜᱤᱫ ᱟᱢ ᱫᱚ ᱵᱟᱹᱜᱤᱭᱟᱢᱟ? ᱡᱟᱦᱟᱸᱭᱟᱜ ᱛᱟᱭᱚᱢ ᱨᱮ ᱵᱟᱝ ᱠᱚ ᱢᱮᱱ ᱠᱟᱫᱟ, "ᱥᱟᱯᱮᱨ ᱞᱮᱡᱮ ᱯᱟ ᱫᱤᱞᱮ ᱥᱟᱯ ᱛᱚ ᱪᱷᱩᱵᱩᱞ ᱢᱟᱨᱵᱮ ᱠᱤ", ᱴᱷᱤᱠ ᱥᱮᱭ ᱨᱚᱠᱚᱢ ᱮᱥᱴᱤ ᱦᱤᱨᱳ ᱫᱤᱭᱮ ᱠᱟᱴᱷᱤᱢ ᱠᱚᱨᱟᱣ ᱠᱷᱟᱡ ᱫᱚ ᱩᱱᱤ ᱫᱚ ᱱᱤᱥᱪᱚᱭ ᱟᱢᱟᱜ ᱰᱮᱠᱮ ᱫᱚᱭ ᱞᱮᱵᱮᱫ ᱛᱟᱢ ᱜᱮᱭᱟ ᱛᱚ, ᱰᱮᱠᱮ ᱫᱚᱭ ᱫᱮᱲ ᱛᱟᱢ ᱜᱮᱭᱟ ᱛᱚ᱾ নিঃসন্দেহে তুই ঠিক কথা বলেছিস। ᱥᱟᱫᱷᱟᱨᱚᱱ ᱵᱩᱫᱽᱫᱷᱤ ᱦᱮᱱᱟᱜ ᱛᱟᱢᱟ ᱥᱮ ᱵᱟᱹᱱᱩᱜ ᱛᱟᱢᱟ ᱡᱮ ᱮᱥᱴᱤ ᱦᱤᱨᱳ ᱮᱴᱟᱜ ᱦᱚᱲᱮ ᱨᱳᱥᱴ ᱮᱫ ᱠᱚᱣᱟ, ᱛᱟᱦᱞᱮ ᱤᱧ ᱦᱚᱸ ᱱᱤᱛᱚᱜ ᱫᱚ ᱮᱴᱟᱜ ᱴᱚᱯᱤᱠ ᱤᱧ ᱤᱭᱟᱹ ᱞᱟᱹᱜᱤᱫ ᱱᱩᱭ ᱮᱥᱴᱤ ᱦᱤᱨᱳ ᱯᱮᱪᱷᱚᱱ ᱫᱚ ᱵᱟᱹᱧ ᱠᱟᱴᱷᱤᱭᱟ, ᱮᱴᱟᱜ ᱦᱚᱲ ᱟᱨ ᱛᱤᱱᱟᱹᱜ ᱦᱚᱲ ᱦᱮᱱᱟᱜ ᱠᱟᱜ ᱠᱚ ᱩᱱᱠᱩ ᱜᱮ ᱨᱳᱥᱴ ᱠᱚ, ᱥᱮ ᱫᱚ ᱩᱱᱠᱩ ᱵᱟᱝ ᱨᱳᱥᱴ ᱠᱟᱛᱮ ᱮᱥᱴᱤ ᱦᱤᱨᱳ ᱛᱟᱭᱚᱢ ᱨᱮᱜᱮ ᱤᱭᱟᱹᱭᱮᱫᱟ, ᱩᱱᱤᱭᱟᱜ ᱯᱮᱪᱷᱚᱱ ᱨᱮ 14 ᱠᱷᱚᱱᱟᱜ ᱵᱷᱤᱰᱤᱭᱳᱢ ᱡᱩᱛ ᱠᱟᱫᱟ᱾ ᱟᱨ ᱱᱚᱣᱟ ᱥᱠᱨᱤᱱᱥᱚᱴ ᱤᱧ ᱩᱫᱩᱜ ᱟᱢ ᱠᱟᱱᱟ, ᱱᱚᱣᱟ ᱫᱚ ᱦᱩᱭᱩᱜ ᱠᱟᱱᱟ ᱮᱥᱴᱤ ᱦᱤᱨᱳ ᱤᱭᱟᱹ ᱪᱮᱱᱮᱞ, ᱟᱨ ᱱᱚᱣᱟ ᱫᱚ ᱦᱩᱭᱩᱜ ᱠᱟᱱᱟ ᱰᱮᱰ ᱤᱡ ᱵᱮᱠ ᱪᱮᱱᱮᱞ, ᱟᱨ ᱱᱚᱣᱟ ᱦᱩᱭᱩᱜ ᱠᱟᱱᱟ ᱱᱩᱭ ᱯᱟᱛᱟᱞ ᱨᱚᱴᱮᱭᱟᱜ ᱪᱮᱱᱮᱞ᱾ ᱧᱮᱞ ᱛᱟᱭ ᱯᱮ, ᱚᱠᱚᱭ ᱥᱟᱨᱟ ᱵᱮᱥᱤ ᱤᱭᱟᱹ ᱨᱳᱥᱴ ᱠᱟᱜ ᱠᱚᱣᱟ? ᱚᱠᱚᱭ ᱮᱥᱴᱤ ᱦᱤᱨᱳ ᱤᱭᱟᱹ ᱱᱩᱭ ᱢᱩᱨᱢᱩ ᱠᱩᱲᱤ ᱵᱮᱥᱤ ᱨᱳᱥᱴ ᱠᱟᱫᱮᱭᱟ ᱥᱮ ᱢᱩᱨᱢᱩ ᱠᱩᱲᱤ ᱱᱩᱭ ᱮᱥᱴᱤ ᱦᱤᱨᱳ ᱵᱮᱥᱤ ᱨᱳᱥᱴ ᱠᱟᱫᱮᱭᱟ? ᱧᱮᱞ ᱯᱮᱥᱮ ᱟᱯᱮ ᱜᱮ᱾ ᱟᱢᱟᱜ ᱰᱮᱠᱮ ᱨᱮᱜᱮ ᱩᱱᱟᱹᱜ ᱜᱟᱱ ᱞᱚᱥᱚᱫ ᱦᱮᱱᱟᱜᱼᱟ, ᱱᱟᱛᱮ ᱮᱥᱴᱤ ᱦᱤᱨᱳ ᱜᱮ ᱢᱮᱛᱟᱭ ᱠᱟᱱᱟ ᱟᱢ ᱥᱟᱵᱥᱠᱨᱟᱭᱵᱟᱨ ᱮᱢ ᱢᱮᱱᱩᱯᱩᱞᱮᱴ ᱮᱫ ᱠᱚᱣᱟᱢ, ᱜᱷᱟᱱᱮ ᱠᱮᱢ ᱦᱟᱱᱟᱭᱮᱫ ᱠᱚᱣᱟᱢ, ᱱᱟᱣᱟᱭᱮᱫ ᱠᱚᱣᱟᱢ, ᱜᱷᱚᱨᱮᱨ ᱜᱟᱹᱲ ᱮᱫ ᱠᱚᱣᱟᱢ, ᱡᱚᱛᱚ ᱱᱚᱣᱟ ᱫᱚ ᱟᱢᱟᱜ ᱫᱚ ᱚᱱᱟ ᱥᱤᱢᱯᱮᱛᱤ ᱦᱟᱛᱟᱣ ᱞᱟᱹᱜᱤᱫ ᱱᱚᱣᱟ ᱫᱚ ᱵᱷᱤᱰᱤᱭᱳᱢ ᱡᱩᱛ ᱠᱟᱫᱟ᱾ ᱡᱚᱛᱚ ᱦᱚᱲ ᱠᱚ ᱵᱩᱡᱽ ᱧᱟᱢᱮᱫ ᱜᱮᱭᱟ ᱟᱢ ᱪᱮᱫ ᱞᱮᱠᱟᱱ ᱦᱚᱲ ᱠᱟᱱᱟᱢ, ᱚᱱᱟ ᱡᱚᱛᱚ ᱦᱚᱲ ᱠᱚ ᱵᱟᱲᱟᱭ ᱜᱮᱭᱟ᱾ ᱤᱧ ᱡᱩᱫᱤ ᱠᱷᱟᱨᱟᱯ ᱤᱧ ᱢᱮᱱᱮᱫ ᱠᱷᱟᱡ ᱫᱚ ᱟᱢᱟᱜ ᱚᱱᱟ ᱠᱚᱢᱮᱱᱴ ᱵᱚᱠᱥ ᱧᱮᱞ ᱛᱟᱢ, ᱡᱚᱛᱚ ᱦᱚᱲ ᱮᱥᱴᱤ ᱦᱤᱨᱳ ᱠᱚ ᱥᱟᱯᱳᱨᱴ ᱠᱟᱣᱫᱮᱭᱟ, ᱟᱢ ᱫᱚ ᱵᱟᱝ ᱠᱚ ᱥᱟᱯᱳᱨᱴ ᱠᱟᱣᱟᱫ ᱢᱮᱭᱟ᱾ কথা কি ক্লিয়ার না ভেজাল আছে? ST Herald ᱠᱚ ᱚᱠᱚᱭ ᱠᱚ ᱞᱟᱹᱭ ᱠᱟᱣᱫᱮᱭᱟ, ᱱᱩᱠᱩ ᱪᱤᱞᱤ ᱠᱚ ᱢᱮᱛᱟᱜᱼᱟ, ᱢᱩᱨᱢᱩ ᱠᱩᱲᱤ ᱨᱮᱱ ᱴᱤᱢ ᱜᱮ, ᱠᱟᱹᱢᱤ ᱴᱤᱢ ᱜᱮ, ᱡᱮ ᱱᱩᱭ ᱢᱩᱨᱢᱩ ᱠᱩᱲᱤ ᱫᱚ ᱥᱮ ᱪᱮᱫ ᱤᱭᱟᱹᱛᱮ ᱢᱚᱡᱽ ᱛᱮ ᱠᱟᱹᱢᱤ ᱵᱟᱭ ᱡᱚᱭᱮᱱᱟ, ᱱᱚᱣᱟ ᱵᱷᱤᱰᱤᱭᱳ ᱦᱚᱛᱮᱡ ᱛᱮ ᱵᱷᱤᱰᱤᱭᱳ ᱜᱮ ᱡᱩᱛᱟ, ᱠᱟᱹᱢᱤ ᱚᱱᱟ ᱞᱟᱹᱜᱤᱫ ᱵᱟᱭ ᱡᱚᱭᱮᱱ ᱛᱟᱦᱮᱱᱟ᱾ ᱛᱚ ᱚᱱᱟᱜᱮ ST Herald ᱫᱚ ᱵᱷᱤᱰᱤᱭᱳ ᱡᱩᱛ ᱠᱟᱛᱮ ᱤᱱᱥᱴᱟᱜᱨᱟᱢ ᱨᱮ ᱤᱭᱟᱹ ᱞᱮᱫᱟ, ᱯᱳᱥᱴ ᱞᱮᱫᱟ᱾ ᱟᱨ ᱚᱱᱟ ᱯᱳᱥᱴ ᱧᱮᱞ ᱛᱮᱜᱮ ᱱᱩᱭ ᱢᱩᱨᱢᱩ ᱠᱩᱲᱤᱭᱟᱜ ᱰᱮᱠᱮ ᱫᱚ ᱮᱠᱫᱚᱢ ᱪᱟᱜᱟᱲᱮᱱ ᱛᱟᱭᱟ᱾ ᱚᱱᱟ ᱞᱟᱹᱜᱤᱫ ᱜᱮ ᱟᱨᱚᱭ ᱦᱮᱡ ᱟᱠᱟᱱᱟ ᱤᱭᱩᱴᱩᱵᱽ ᱨᱮ ᱥᱤᱢᱯᱟᱹᱛᱤ ᱦᱟᱛᱟᱣ᱾ ᱥᱟᱵᱟᱥ! ᱛᱚ ᱩᱱᱤᱭᱟᱜ ᱢᱚᱪᱟ ᱛᱮᱜᱮ ᱟᱸᱡᱚᱢ ᱯᱮ, ᱡᱟᱦᱟᱸ ST ᱦᱤᱡᱲᱟᱹᱭ ᱞᱟᱹᱭ ᱞᱮᱫᱮᱭᱟᱭ ᱟᱨᱠᱤ, ᱚᱠᱟ ᱞᱮᱠᱟ ᱱᱩᱭ ᱠᱚᱲᱟ ᱤᱧᱟᱹᱜ ᱵᱟᱨᱮᱛᱮ ᱩᱞᱴᱟᱹ ᱯᱟᱞᱴᱟ ᱥᱮ ᱮᱲᱮ ᱠᱟᱛᱷᱟᱭ ᱞᱟᱹᱭ ᱞᱮᱫᱮᱭᱟᱭ᱾ ᱳ ᱵᱟᱵᱟ, ᱛᱟᱭ ᱱᱟᱠᱤ? ᱯᱨᱚᱢᱟᱱᱮᱢ ᱟᱹᱜᱩ ᱠᱟᱫᱟ? ᱛᱟᱦᱞᱮ ᱩᱫᱩᱜ ᱞᱮᱢ ᱥᱮ, ᱟᱞᱮ ᱦᱚᱸᱞᱮ ᱧᱮᱞ ᱞᱮᱜᱮ, ᱤᱧ ᱦᱚᱸᱧ ᱧᱮᱞ ᱞᱮᱜᱮ ᱱᱤᱡᱮᱨ ᱢᱮᱫ ᱛᱮᱜᱮ ᱪᱮᱫ ᱞᱮᱠᱟᱱ ᱯᱨᱚᱢᱟᱱᱮᱢ ᱟᱹᱜᱩ ᱠᱟᱫᱟ᱾ ᱤᱧᱟᱹᱜ ᱧᱩᱛᱩᱢ ᱛᱮ ᱚᱠᱚᱭ ᱩᱞᱴᱟᱹ ᱯᱟᱞᱴᱟ ᱢᱮᱱ ᱞᱮᱫᱮᱭᱟ? ST Herald ᱢᱮᱛᱟ ᱞᱮᱫᱤᱧ ᱩᱞᱴᱟᱹ ᱯᱟᱞᱴᱟ ᱛᱮ᱾ ᱱᱚᱣᱟ ᱫᱚ ᱪᱮᱫ ᱞᱮᱠᱟᱱ ᱯᱨᱚᱢᱟᱱ ᱵᱟᱲᱟ? ᱱᱩᱭᱟᱜ ᱫᱚ ᱢᱮᱫᱦᱟ ᱜᱮ ᱵᱟᱝ ᱧᱮᱞ ᱴᱷᱤᱠᱚᱜ ᱠᱟᱱ ᱛᱟᱭᱟ᱾ ᱢᱟᱱᱮ? ᱢᱟᱱᱮ ᱫᱚ ᱦᱩᱭᱩᱜ ᱠᱟᱱᱟ, ᱟᱢ ᱡᱚᱠᱷᱚᱱ ᱯᱨᱚᱢᱟᱱᱮᱢ ᱟᱹᱜᱩᱭᱮᱫᱟ, ᱛᱚ ᱩᱱᱤ ᱢᱚᱡᱽ ᱛᱮ ᱩᱫᱩᱜᱮ ᱢᱮ, ᱩᱱᱤᱭᱟᱜ ᱯᱷᱮᱥ ᱨᱤᱵᱷᱤᱞ ᱛᱟᱭ ᱢᱮ, ᱪᱟᱜ ᱢᱮᱥᱮᱫ ᱟᱠᱟᱫ ᱛᱟᱭᱟ, ᱯᱷᱮᱥ ᱨᱤᱵᱷᱤᱞ ᱠᱟᱛᱮ ᱵᱷᱤᱰᱤᱭᱳ ᱡᱩᱛ ᱢᱮ᱾ ᱪᱟᱜ ᱥᱮ ᱱᱩᱭ ᱫᱚ ᱩᱱᱤ ST Herald ᱮ ᱞᱟᱹᱭ ᱠᱟᱣᱫᱮᱭᱟ ᱟᱢᱟᱜ ᱵᱮᱯᱟᱨ ᱛᱮ, ᱚᱱᱟ ᱦᱚᱸ ᱮᱲᱮ ᱠᱟᱛᱷᱟ᱾ ᱛᱚ ᱱᱩᱭᱟᱜ ᱯᱷᱮᱥ ᱮᱥᱮᱫ ᱠᱟᱛᱮ ᱫᱚ ᱪᱮᱫ ᱞᱟᱵᱷ ᱛᱟᱢ ᱟᱢᱟᱜ? ᱱᱩᱭ ᱱᱤᱥᱪᱚᱭ ᱵᱷᱩᱞᱮ ᱠᱟᱹᱢᱤ ᱠᱟᱫᱟ᱾ ᱟᱢ ᱡᱩᱫᱤᱢ ᱥᱟᱹᱨᱤ ᱜᱮᱭᱟ, ᱛᱟᱦᱞᱮ ᱱᱩᱭ ᱱᱤᱥᱪᱚᱭ ᱵᱷᱩᱞᱮ ᱠᱟᱹᱢᱤ ᱠᱟᱫᱟ᱾ ᱟᱢᱟᱜ ᱵᱮᱯᱟᱨ ᱨᱮ ST Herald ᱩᱞᱴᱟᱹ ᱯᱩᱞᱴᱟᱹᱭ ᱞᱟᱹᱭ ᱠᱟᱫᱟ, ᱛᱚ ᱱᱩᱭᱟᱜ ᱯᱷᱮᱥᱮᱢ ᱮᱥᱮᱫ ᱟᱠᱟᱫ ᱛᱟᱭᱟ, ᱱᱩᱭ ᱪᱤᱠᱟᱹ ᱞᱟᱹᱜᱤᱫ ᱮᱢ ᱮᱥᱮᱫ ᱟᱠᱟᱫ ᱛᱟᱭᱟ? ᱱᱩᱭᱟᱜ ᱯᱷᱮᱥ ᱨᱤᱵᱷᱤᱞ ᱛᱟᱭ ᱢᱮ, ᱛᱚᱵᱮ ᱛᱚ ᱡᱚᱛᱚ ᱦᱚᱲ ᱠᱚ ᱵᱩᱡᱟ ᱡᱮ ᱱᱩᱭ ᱦᱚᱲ ᱜᱮ ᱠᱟᱱᱟᱭ᱾ ᱯᱷᱮᱥᱮᱢ ᱮᱥᱮᱫ ᱟᱠᱟᱫ ᱛᱟᱭᱟ, ᱱᱤᱥᱪᱚᱭ ᱱᱚᱣᱟ ᱫᱚ ᱵᱩᱡᱩᱜ ᱠᱟᱱᱟ ᱡᱮ ᱟᱢ ᱮᱲᱮ ᱠᱟᱛᱷᱟᱢ ᱢᱮᱱ ᱮᱫᱟ᱾ নিঃসন্দেহে তুই ঠিক কথা বলেছিস। ᱟᱨ ᱱᱩᱭᱟᱜ ᱢᱚᱪᱟ ᱮᱭ ᱠᱟᱨᱚᱱ ᱛᱤᱧ ᱵᱮᱞᱟᱨ ᱠᱟᱫᱟ, ᱡᱟᱛᱮ ᱱᱩᱠᱩ ᱚᱲᱟᱜ ᱨᱮᱱ ᱦᱚᱲᱟᱜ ᱚᱥᱩᱵᱤᱫᱷᱟ ᱵᱟᱝ ᱦᱩᱭᱩᱜ ᱢᱟ, ᱥᱮ ᱱᱩᱭ ᱟᱛᱳ ᱨᱮ ᱪᱟᱞᱟᱣ ᱠᱟᱛᱮ ᱱᱩᱭᱟᱜ ᱚᱥᱩᱵᱤᱫᱷᱟ ᱵᱟᱝ ᱦᱩᱭᱩᱜ ᱢᱟ᱾ ᱛᱚ ᱪᱮᱫ ᱨᱮᱭᱟᱜ ᱚᱥᱩᱵᱤᱫᱷᱟ? ᱩᱱᱤ ᱚᱥᱩᱵᱤᱫᱷᱟ ᱥᱩᱵᱤᱫᱷᱟ ᱩᱱᱤ ᱫᱚ ᱟᱡ ᱮ ᱵᱩᱡᱟ᱾ ᱩᱱᱤ ᱮᱲᱮ ᱠᱟᱛᱷᱟᱭ ᱢᱮᱱ ᱠᱟᱫᱟ, ᱛᱚ ᱟᱢ ᱫᱚ ᱠᱟᱹᱴᱤᱡ ᱤᱭᱟᱹ ᱫᱚ ᱚᱥᱩᱵᱤᱫᱷᱟ ᱫᱚ ᱟᱢ ᱫᱚᱢ ᱤᱭᱟᱹᱜ ᱠᱟᱱᱟ᱾ ᱩᱱᱤᱭᱟᱜ ᱥᱩᱵᱤᱫᱷᱟ ᱚᱥᱩᱵᱤᱫᱷᱟ ᱵᱟᱭ ᱵᱩᱡᱽ ᱠᱟᱫᱟ, ᱟᱢ ᱮᱲᱮ ᱠᱟᱛᱷᱟᱭ ᱤᱭᱟᱹ ᱟᱠᱟᱫ ᱢᱮ, ᱱᱩᱭ ST Herald ᱴᱷᱮᱡ ᱞᱟᱹᱭ ᱟᱠᱟᱫ ᱢᱮ, ᱛᱚ ᱩᱱᱤᱭᱟᱜ ᱯᱷᱮᱥ ᱩᱫᱩᱜ ᱛᱟᱭ ᱢᱮ ᱡᱮ ᱱᱩᱭ ᱜᱮ ᱮᱲᱮ ᱠᱟᱛᱷᱟᱭ ᱢᱮᱱ ᱠᱟᱫᱟ, ᱩᱱᱤ ᱦᱚᱲ ᱜᱮ᱾ ᱛᱚᱵᱮ ᱛᱚ ᱟᱞᱮ ᱦᱚᱸᱞᱮ ᱤᱭᱟᱹᱭᱟ᱾ ᱱᱚᱝᱠᱟ ᱢᱟ ᱟᱞᱮ ᱦᱚᱸ ᱮᱴᱟᱜ ᱦᱚᱲ ᱟᱹᱜᱩ ᱠᱟᱛᱮ ᱞᱮ ᱤᱭᱟᱹᱭᱟ, ᱱᱚᱝᱠᱟ ᱫᱚᱞᱮ ᱤᱭᱟᱹ ᱫᱟᱲᱮᱭᱟᱠᱚᱣᱟ᱾ ᱱᱤᱥᱪᱚᱭ ᱟᱢ ᱮᱲᱮ ᱠᱟᱛᱷᱟᱢ ᱢᱮᱱ ᱮᱫᱟ, ᱱᱤᱭᱟᱹᱢ ᱞᱟᱹᱭ ᱥᱤᱠᱷᱟᱹᱣ ᱠᱟᱫᱮᱭᱟ, ᱚᱱᱟ ᱠᱟᱛᱷᱟ ᱨᱮᱜᱮ ᱵᱩᱡᱩᱜ ᱠᱟᱱᱟ ᱡᱮ ᱞᱟᱹᱭ ᱥᱤᱠᱷᱟᱹᱣ ᱠᱟᱫᱮᱭᱟᱢ᱾ কেসটা তুমি ধরেই ফেলেছো। ST Herald ᱡᱟᱦᱟᱸ ᱠᱟᱛᱷᱟ ᱠᱚ ᱟᱡᱨᱮᱱ ᱵᱟᱹᱦᱩᱭ ᱢᱮᱛᱟ ᱠᱮᱫᱮᱭᱟᱭ, ᱛᱚ ᱚᱱᱟ ᱠᱟᱛᱷᱟ ᱠᱚᱜᱮ ST Herald setup ᱨᱮ ᱦᱮᱡ ᱠᱟᱛᱮ ᱟᱡᱨᱮᱱ ᱵᱟᱹᱦᱩᱭ ᱨᱚᱲ ᱠᱮᱫᱟᱭ, ᱥᱠᱨᱤᱯᱴᱮᱰ ᱵᱷᱤᱰᱤᱭᱳ ᱵᱮᱱᱟᱣ ᱠᱟᱛᱮ ᱤᱭᱩᱴᱩᱵ ᱨᱮ ᱟᱯᱞᱳᱰ ᱠᱮᱫᱟᱭ᱾ ᱚᱨᱮ ᱵᱟᱯᱨᱮ, ST Herald ᱡᱩᱫᱤ ᱮᱰᱤᱴ ᱵᱷᱤᱰᱤᱭᱳ ᱠᱟᱱ ᱛᱟᱭᱟ, ᱛᱟᱦᱞᱮ ᱟᱢᱟᱜ ᱫᱚ ᱪᱮᱫ ᱠᱟᱱᱟ? ᱟᱢᱟᱜ ᱫᱚ ᱱᱤᱥᱪᱚᱭ ᱵᱮᱱᱟᱣ ᱵᱷᱤᱰᱤᱭᱳ ᱠᱟᱱ ᱛᱟᱢᱟ᱾ ᱩᱱᱤ ᱦᱟᱱᱛᱮ ᱨᱮᱢ ᱞᱟᱹᱭ ᱥᱤᱠᱷᱟᱹᱣ ᱠᱟᱫᱮᱭᱟ ᱡᱮ ᱱᱚᱝᱠᱟ ᱢᱮᱱ ᱢᱮ, ᱦᱟᱱᱠᱟ ᱢᱮᱱ ᱢᱮ, ᱤᱧᱟᱹᱜ ᱠᱮᱢᱮᱨᱟ ᱨᱮ ᱤᱭᱟᱹ ᱠᱟᱛᱮ, ᱠᱮᱢᱮᱨᱟ ᱨᱮ ᱦᱮᱡ ᱠᱟᱛᱮ, ᱚᱱᱟ ᱞᱟᱹᱜᱤᱫ ᱛᱮ ᱦᱮᱡ ᱠᱟᱛᱮ ᱩᱱᱤ ᱟᱢ ᱪᱮᱫ ᱞᱮᱠᱟᱢ ᱞᱟᱹᱭ ᱠᱟᱫᱮᱭᱟ ᱚᱱᱠᱟ ᱜᱮ ᱤᱭᱟᱹᱭᱮᱫᱟᱭ, ᱡᱟᱛᱮ ᱟᱢ ᱤᱭᱟᱹ ᱡᱚᱛᱚ ᱦᱚᱲ ᱚᱸᱰᱮ ᱯᱟᱵᱽᱞᱤᱠ ᱥᱟᱢᱟᱝ ᱨᱮ ᱡᱚᱛᱚ ᱦᱚᱲ ᱥᱟᱹᱦᱤᱢ ᱴᱷᱮᱨᱟ ᱟᱨ ᱤᱭᱟᱹ ᱫᱚ ᱩᱱᱤ ST Herald ᱫᱚ ᱡᱟᱛᱮ ᱵᱷᱩᱞᱮ ᱯᱨᱚᱢᱟᱱᱤᱠ, ᱚᱱᱟ ᱞᱟᱹᱜᱤᱫ ᱛᱚ ᱱᱚᱣᱟ ᱫᱚᱢ ᱠᱚᱨᱟᱣ ᱮᱫᱟ᱾ ᱱᱤᱥᱪᱚᱭ ᱜᱮ ᱵᱟᱲᱟᱭᱟ ᱟᱢ ᱱᱚᱣᱟ ᱜᱮᱢ ᱪᱟᱹᱞ ᱛᱟᱢᱟ᱾ ছি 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 ছি। ᱱᱚᱰᱮᱢ ᱢᱮᱱᱫᱟ ᱡᱮ ᱟᱢ ᱠᱩᱲᱤ ᱡᱟᱥᱴᱤᱥ ᱮᱢ ᱮᱢᱟ ᱠᱚ ᱠᱟᱱᱟ, ᱱᱚᱰᱮ ᱚᱠᱟ ᱞᱮᱠᱟ ᱡᱟᱥᱴᱤᱥ ᱮᱢ ᱮᱢᱟ ᱠᱚ ᱠᱟᱱᱟᱢ ᱭᱟᱨ? ᱞᱟᱸᱫᱟ ᱜᱮ ᱥᱟᱱᱟᱧ ᱠᱟᱱᱟ᱾ ᱟᱨᱮ ᱵᱟᱯᱨᱮ, ᱟᱭᱳ ᱦᱚᱲ ᱞᱮᱠᱟ ᱠᱟᱛᱷᱟ ᱢᱮᱱ ᱫᱚ ᱴᱷᱤᱠ ᱜᱮᱢ ᱵᱟᱲᱟᱭᱟ᱾ ᱚᱱᱟ ᱞᱟᱹᱜᱤᱫ ᱠᱚ ᱧᱩᱛᱩᱢ ᱠᱟᱜ ᱢᱮᱭᱟ ᱢᱩᱨᱢᱩ ᱠᱩᱲᱤ ᱫᱚ᱾ ᱪᱮᱠᱟ ᱞᱟᱹᱜᱤᱫ ᱠᱚ ᱧᱩᱛᱩᱢ ᱠᱟᱜ ᱢᱮᱭᱟ? ᱟᱜᱮ ST ᱦᱮᱞᱮᱞ ᱪᱮᱫ ᱮ ᱢᱮᱱᱫᱟ ᱚᱱᱟ ᱢᱚᱸᱡᱽ ᱛᱮ ᱟᱸᱡᱚᱢ ᱟᱹᱜᱩᱭ ᱛᱟᱭ ᱢᱮ᱾ ᱱᱚᱣᱟ ᱯᱷᱳᱴᱳ ᱫᱚ ᱮᱠᱢᱟᱛᱨᱚ ᱢᱤᱫ ᱦᱚᱲ ᱴᱷᱮᱱ ᱜᱮ ᱛᱟᱦᱮᱸ ᱠᱟᱱᱟ, ᱡᱟᱦᱟᱸᱭ ᱟᱹᱞᱤᱧᱮ ᱯᱷᱳᱴᱳ ᱞᱮᱫ ᱞᱤᱧᱟ᱾ ST ᱦᱮᱨᱮᱞ ᱮ ᱢᱮᱱᱫᱟ ᱡᱮ ST ᱦᱮᱨᱮᱞ ᱟᱨ ᱩᱱᱤ ᱠᱩᱲᱤᱭᱟᱜ ᱯᱷᱳᱴᱳ ᱢᱤᱫᱴᱮᱱ ᱠᱩᱲᱤ ᱴᱷᱮᱡ ᱛᱟᱦᱮᱸ ᱠᱟᱱᱟ, ᱩᱱᱤ ᱮᱥᱠᱟᱨ ᱴᱷᱮᱡ ᱜᱮ, ᱟᱨ ᱚᱠᱚᱭ ᱴᱷᱮᱡ ᱜᱮ ᱵᱟᱝ ᱛᱟᱦᱮᱸ ᱠᱟᱱᱟ᱾ ᱛᱚ ᱚᱱᱟ ᱯᱷᱳᱴᱳ ᱵᱷᱟᱭᱨᱟᱞ ᱮᱱᱟ᱾ ᱛᱚ ST ᱦᱮᱨᱮᱞ ᱫᱚ ᱚᱠᱚᱭ ᱥᱚᱱᱫᱮᱦᱚᱭᱟ? ᱱᱤᱥᱪᱚᱭ ᱩᱱᱤ ᱠᱩᱲᱤ ᱜᱮ ᱥᱚᱱᱫᱮᱦᱚᱭᱟ, ᱥᱮ ᱟᱢᱮ ᱥᱚᱱᱫᱮᱦᱚ ᱢᱮᱭᱟ ᱡᱮ ᱟᱢ ᱯᱳᱥᱴ ᱠᱟᱜ ᱛᱟᱭᱟᱢ ᱯᱷᱳᱴᱳ? ᱢᱟᱱᱮ ᱥᱟᱢᱟᱱᱱᱚ ᱵᱩᱫᱽᱫᱷᱤ ᱵᱟᱹᱱᱩᱜ ᱛᱟᱢᱟ᱾ ᱚᱱᱟ ᱯᱷᱳᱴᱳ ᱵᱷᱟᱭᱨᱟᱞ ᱠᱟᱱᱟ, ᱛᱚ ST ᱦᱮᱨᱮᱞ ᱫᱚ ᱩᱱᱤ ᱜᱮᱥᱮ ᱤᱭᱟᱹᱣᱮᱭᱟ, ᱟᱨ ᱚᱱᱟ ᱫᱚ ᱩᱱᱤᱭᱟᱜ ᱵᱤᱱᱟᱹ ᱚᱱᱩᱢᱚᱛᱤ ᱛᱮ ᱚᱱᱟ ᱯᱷᱳᱴᱳ ᱫᱚᱭ ᱯᱳᱥᱴ ᱠᱟᱫᱟ, ᱵᱷᱟᱭᱨᱟᱞ ᱠᱟᱫᱟᱭ᱾ ᱛᱚ ᱩᱱᱤ ᱫᱚ ᱢᱚᱡᱽ ᱮ ᱢᱮᱛᱟᱭᱟ ᱠᱤ ᱵᱩᱞᱩ ᱨᱮ ᱫᱩᱲᱩᱵ ᱠᱟᱛᱮ ᱪᱚᱜ ᱟᱭᱟᱭ ᱠᱤ? ᱩᱱᱤᱭᱟᱜ ᱵᱤᱱᱟᱹ ᱤᱭᱟᱹᱛᱮ, ᱵᱤᱱᱟᱹ ᱚᱱᱩᱢᱚᱛᱤ ᱛᱮ ᱩᱱᱤ ᱯᱷᱳᱴᱳᱭ ᱤᱭᱟᱹᱣ ᱠᱟᱫᱮᱭᱟ, ᱱᱤᱥᱪᱚᱭ ᱠᱷᱟᱨᱟᱯ ST ᱦᱮᱨᱮᱞ ᱫᱚ ᱵᱩᱡᱽ ᱜᱮᱭᱟ, ᱚᱱᱟ ᱞᱟᱹᱜᱤᱫ ᱨᱳᱥᱴ ᱠᱟᱫᱮᱭᱟ᱾ ᱟᱨ ᱱᱚᱛᱮ ᱫᱚ ᱢᱮᱱᱫᱟ ᱥᱚᱢᱢᱟᱱ ᱟᱠᱚ ᱠᱟ ᱠᱩᱲᱤ ᱜᱤᱫᱽᱨᱟᱹ ᱵᱟᱭ ᱥᱚᱢᱢᱟᱱ ᱟᱠᱚᱣᱟ᱾ ᱟᱢ ᱛᱤᱱᱟᱹᱜ ᱮᱢ ᱥᱚᱢᱢᱟᱱ ᱟᱠᱚᱣᱟᱭᱟ? ᱟᱢᱟᱜ ᱵᱷᱤᱰᱤᱭᱳ ᱤᱭᱟᱹ ᱠᱚᱯᱤᱧ ᱩᱫᱩᱜ ᱠᱚᱣᱟ, ᱟᱢ ᱪᱮᱫ ᱞᱮᱠᱟ ᱠᱟᱛᱮᱢ ᱨᱚᱲ ᱠᱚᱣᱟ ᱠᱩᱲᱤ ᱜᱤᱫᱽᱨᱟᱹ? ᱦᱚᱲ ᱜᱮ ᱱᱟᱛᱮᱢ ᱢᱮᱛᱟᱣ ᱠᱟᱱᱟ, ᱟᱢᱟᱜ ᱰᱮᱠᱮ ᱨᱮ ᱞᱚᱥᱚᱫ, ᱟᱢᱟᱜ ᱱᱤᱡᱮᱨ ᱟᱜᱮ ᱧᱮᱞ ᱛᱟᱢ, ᱛᱟᱨᱯᱚᱨ ᱦᱚᱲᱮᱢ ᱨᱳᱥᱴ ᱠᱚᱣᱟ᱾ दूसरों के मामले में टांग अड़ाने से पहले अपनी गिरेबान में झांक कर देखिए। ᱴᱷᱤᱠ ᱜᱮᱠᱚ ᱢᱮᱱ ᱠᱟᱫᱟ ᱦᱚᱲ, ᱟᱢᱟᱜ ᱰᱮᱠᱮ ᱨᱮᱭᱟᱜ ᱞᱚᱥᱚᱫ ᱫᱚ ᱵᱟᱢ ᱧᱮᱞ ᱧᱟᱢᱟ, ᱦᱚᱲᱟᱜ ᱰᱮᱠᱮ ᱨᱮᱭᱟᱜ ᱫᱚ ᱴᱷᱤᱠ ᱜᱮᱢ ᱧᱮᱞ ᱧᱟᱢᱟ᱾ ᱥᱮ ᱟᱨᱡᱚ ᱦᱩᱭᱩᱜ ᱠᱟᱱᱟ ᱟᱢ, ᱟᱢᱟᱜ ᱰᱮᱠᱮ ᱨᱮᱭᱟᱜ ᱫᱚ ᱞᱚᱥᱚᱫ ᱫᱚ ᱵᱟᱢ ᱧᱮᱞ ᱧᱟᱢ ᱮᱫᱟ᱾ ᱟᱢ ᱫᱚ ᱠᱤ ᱥᱟᱹᱫᱷᱩ? ᱟᱢ ᱫᱚ ᱠᱩᱲᱤ ᱜᱤᱫᱽᱨᱟᱹ ᱵᱟᱢ ᱨᱳᱥᱴ ᱠᱟᱜ ᱠᱚᱣᱟ, ᱩᱞᱴᱟᱹ ᱯᱩᱞᱴᱟᱹ ᱵᱟᱢ ᱢᱮᱱ ᱠᱟᱣᱟᱜ ᱠᱚᱣᱟ ᱡᱮ ST ᱦᱮᱨᱮᱞ ᱱᱤᱛᱚᱜ ᱢᱮᱱᱮᱢ ᱦᱤᱡᱩᱜ ᱠᱟᱱᱟ? ᱟᱜᱮ ᱟᱢᱟᱜ ᱧᱮᱞ ᱛᱟᱢ᱾ ᱟᱢ ᱡᱩᱫᱤ ᱫᱷᱚᱣᱟ ᱛᱩᱞᱥᱤ ᱯᱟᱛᱟᱢ ᱛᱟᱦᱮᱸ ᱠᱚᱜ, ᱛᱟᱦᱚᱞᱮ ᱱᱚᱣᱟ ᱠᱟᱛᱷᱟ ᱫᱚ ᱢᱮᱱ ᱥᱟᱡᱟᱣ ᱠᱚᱜ ᱛᱟᱢᱟ᱾ ᱥᱮ ᱫᱚ ᱟᱢᱟᱜ ᱰᱮᱠᱮ ᱨᱮᱜᱮ ᱞᱚᱥᱚᱫ ᱟᱨ ᱱᱚᱛᱮᱢ ᱦᱮᱡ ᱠᱟᱱᱟ ST ᱦᱮᱨᱮᱞ ᱠᱮ ᱤᱭᱟᱹ ᱵᱩᱡᱷᱟᱹᱣ ᱡᱮ ᱠᱩᱲᱤ ᱜᱤᱫᱽᱨᱟᱹ ᱥᱚᱢᱢᱟᱱ ᱮᱢᱟ ᱠᱚᱢ, ᱤᱭᱟᱹ ᱮᱢᱟ ᱠᱚᱢ᱾ ᱟᱜᱮ ᱱᱤᱡᱮᱨ ᱴᱟ ᱫᱮᱠᱷ, ᱛᱟᱨᱯᱚᱨᱮ ᱞᱳᱠ ᱠᱮ ᱵᱚᱞᱵᱤ᱾ ᱟᱪᱪᱷᱟ᱾ ᱰᱷᱮᱝᱱᱟ ᱢᱚ ᱡᱩᱫᱤ ᱠᱚ ᱠᱟᱛᱷᱟᱭ ᱵᱟᱝ, ᱤᱧᱟᱹᱜ ᱢᱟᱛᱷᱟ ᱥᱩᱫᱷᱟᱹ ᱠᱷᱟᱨᱟᱯᱚᱜ ᱛᱤᱧᱟᱹ ᱮᱠᱫᱚᱢ, ᱞᱮᱵᱮᱫ ᱤᱭᱟᱹ ᱠᱮᱫᱮᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱯᱟᱛᱟᱞ ᱨᱚᱴᱮ ᱨᱳᱥᱴ ᱨᱳᱥᱴ ᱛᱮ ᱤᱧᱟᱹᱜ ᱢᱚᱪᱟ ᱜᱮ ᱨᱟᱦᱟ ᱪᱟᱵᱟᱭᱮᱱ ᱛᱤᱧᱟᱹ᱾ ᱛᱚ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱯᱮ ᱫᱟᱵᱟ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾